ᱱᱚᱣᱟ ᱥᱤᱵᱤᱞ ᱥᱟᱸᱫᱮᱥ ᱪᱮᱱᱮᱞ ᱯᱟᱦᱴᱟ ᱠᱷᱚᱱᱟᱜ ᱢᱤᱫᱴᱟᱝ ᱩᱪᱷᱟᱹᱱ᱾ ᱩᱪᱷᱟᱹᱱ ᱫᱚ ᱦᱩᱭᱩᱜ ᱠᱟᱱᱟ, ᱱᱚᱣᱟ ᱪᱮᱱᱮᱞ ᱨᱮ ᱟᱯᱞᱳᱰ ᱟᱠᱟᱱ ᱥᱮᱛᱟ ᱥᱟᱶᱛᱮ ᱵᱟᱯᱞᱟ ᱵᱷᱤᱰᱤᱭᱳ ᱨᱮ ᱵᱟᱹᱲᱤᱡ ᱵᱟᱹᱲᱤᱡ ᱠᱚᱢᱮᱱᱴ ᱤᱫᱤ ᱠᱟᱛᱮ ᱥᱤᱵᱤᱞ ᱥᱟᱸᱫᱮᱥ ᱤᱭᱩᱴᱩᱵᱽ ᱪᱮᱱᱮᱞ ᱫᱚ ᱜᱟᱞᱚᱪ ᱟᱠᱟᱱ ᱠᱟᱛᱷᱟ ᱠᱚᱫᱚ ᱵᱟᱭ ᱛᱮᱭᱟᱨ ᱟᱠᱟᱫᱟ ᱟᱨ ᱥᱟᱶᱛᱟ ᱟᱹᱱ ᱟᱹᱨᱤᱪᱟᱹᱞᱤ ᱦᱚᱸ ᱵᱟᱭ ᱛᱮᱭᱟᱨ ᱟᱠᱟᱫᱟ᱾ ᱥᱮᱛᱟ ᱥᱟᱶᱛᱮ ᱵᱟᱯᱞᱟ ᱵᱷᱤᱰᱤᱭᱳ ᱨᱮ ᱜᱟᱵᱟᱱ ᱟᱠᱟᱱ ᱟᱹᱱ ᱟᱹᱨᱤᱪᱟᱹᱞᱤ ᱠᱟᱛᱷᱟ ᱠᱚᱫᱚ ᱛᱮᱭᱟᱨ ᱟᱠᱟᱫᱟ ᱠᱚ ᱥᱮᱫᱟᱭ ᱦᱟᱯᱲᱟᱢ ᱯᱟᱹᱰᱩ ᱯᱩᱨᱩᱫᱷᱩᱞ, ᱥᱟᱶᱛᱟ ᱥᱚᱢᱟᱡᱽ ᱨᱮᱱᱟᱜ ᱟᱹᱱ ᱟᱹᱨᱤᱪᱟᱹᱞᱤ ᱞᱟᱹᱭ ᱞᱟᱠᱪᱟᱨ ᱥᱟᱱᱛᱟᱲ ᱥᱚᱢᱟᱡᱽ ᱨᱮ ᱟᱞᱚ ᱢᱟᱞᱚᱴᱚᱜ ᱢᱟ, ᱟᱞᱚ ᱟᱫᱚᱜ ᱢᱟ, ᱫᱷᱚᱨᱚᱢ ᱠᱚᱨᱚᱢ ᱱᱮᱭᱟᱢ ᱱᱮᱢᱟᱪᱟᱨ᱾ ᱩᱱᱨᱮ ᱜᱟᱹᱠᱷᱩᱲᱟᱱ ᱚᱱᱚᱞᱤᱭᱟᱹ ᱠᱚᱫᱚ ᱩᱱᱠᱩ ᱯᱟᱹᱰᱩ ᱯᱩᱨᱩᱫᱷᱩᱞ ᱴᱷᱮᱱ ᱠᱷᱚᱱ ᱠᱩᱞᱤ ᱠᱩᱯᱞᱤ ᱠᱟᱛᱮ, ᱛᱩᱢᱟᱹᱞ ᱠᱟᱛᱮ, ᱫᱟᱢᱟᱱ ᱫᱟᱢᱟᱱ ᱠᱷᱚᱫᱟ ᱠᱟᱛᱮ ᱯᱚᱛᱚᱵ ᱠᱚ ᱛᱮᱭᱟᱨ ᱠᱮᱫᱟ᱾ ᱚᱱᱟ ᱠᱚ ᱯᱚᱛᱚᱵ ᱫᱤᱥᱚᱢ ᱛᱟᱞᱟᱨᱮ, ᱥᱚᱢᱟᱡᱽ ᱛᱟᱞᱟᱨᱮ ᱯᱟᱥᱱᱟᱜ ᱢᱟ, ᱦᱟᱯᱮᱱ ᱫᱤᱱ ᱟᱞᱚᱵᱚᱱ ᱦᱤᱲᱤᱧ ᱢᱟ ᱟᱹᱱ ᱟᱹᱨᱤᱪᱟᱹᱞᱤ᱾ ᱚᱱᱟ ᱠᱚ ᱯᱚᱛᱚᱵ ᱦᱟᱹᱨ ᱥᱟᱢᱴᱟᱣ ᱠᱟᱛᱮ ᱜᱮ ᱥᱤᱵᱤᱞ ᱥᱟᱸᱫᱮᱥ ᱤᱭᱩᱴᱩᱵᱽ ᱪᱮᱱᱮᱞ ᱫᱚ ᱫᱤᱥᱚᱢ ᱛᱟᱞᱟᱨᱮ ᱥᱟᱱᱛᱟᱲ ᱥᱮᱨᱣᱟ ᱠᱟᱛᱷᱟ ᱯᱟᱥᱱᱟᱣ ᱮᱛᱚᱦᱚᱵ ᱟᱠᱟᱫᱟ᱾ ᱟᱨ ᱡᱟᱦᱟᱸᱭ ᱵᱟᱹᱲᱤᱡ ᱵᱟᱹᱲᱤᱡ ᱵᱚᱱ ᱠᱚᱢᱮᱱᱴ ᱮᱫ ᱫᱚ, ᱚᱱᱟ ᱵᱷᱤᱰᱤᱭᱳ ᱨᱮ ᱟᱹᱞᱤᱧ ᱫᱚᱞᱤᱧ ᱢᱚᱱᱮᱭᱮᱫᱟ, ᱟᱯᱮ ᱫᱚ ᱥᱤᱵᱤᱞ ᱥᱟᱸᱫᱮᱥ ᱫᱚ ᱵᱟᱝ ᱯᱮ ᱢᱮᱛᱟᱭ ᱠᱟᱱᱟ, ᱵᱟᱹᱲᱤᱡ ᱠᱟᱛᱷᱟ ᱫᱚᱯᱮ ᱢᱮᱛᱟᱭ ᱠᱟᱱᱟ᱾ ᱡᱟᱦᱟᱸᱭ ᱫᱚ ᱥᱟᱶᱛᱟ ᱥᱚᱢᱟᱡᱽ ᱨᱮ ᱟᱹᱱ ᱟᱹᱨᱤᱪᱟᱹᱞᱤ ᱠᱚ ᱛᱮᱭᱟᱨ ᱟᱠᱟᱫᱟ, ᱵᱚᱸᱜᱟ ᱛᱟᱞᱟ ᱟᱠᱟᱱ ᱠᱚ ᱯᱟᱹᱰᱩ ᱯᱩᱨᱩᱫᱷᱩᱞ ᱦᱟᱯᱲᱟᱢ ᱠᱚ ᱵᱟᱹᱲᱤᱡ ᱠᱟᱛᱷᱟ ᱫᱚᱯᱮ ᱢᱮᱛᱟᱭ ᱠᱟᱱᱟ᱾ ᱱᱚᱣᱟ ᱠᱚ ᱠᱟᱛᱷᱟ ᱢᱮᱱ ᱠᱟᱛᱮ ᱡᱩᱫᱤ ᱞᱤᱧ ᱜᱟᱹᱞᱛᱤ ᱟᱠᱟᱫᱟ, ᱮᱱᱛᱮ ᱠᱷᱟᱱ ᱦᱩᱰᱤᱧ ᱢᱚᱱᱮ ᱠᱟᱛᱮ ᱥᱟᱱᱟᱢ ᱠᱚᱴᱷᱮᱱ ᱜᱮ ᱤᱠᱟᱹ ᱞᱤᱧ ᱠᱷᱚᱡᱚᱜ ᱠᱟᱱᱟ᱾ ᱢᱟ ᱛᱚᱵᱮ, ᱡᱚᱦᱟᱨ᱾